ᱦᱮᱸ, ᱡᱚᱦᱟᱨ ᱜᱮ᱾ ᱢᱟ ᱞᱟᱹᱭ ᱵᱮᱱ, ᱪᱮᱫ ᱞᱮᱠᱟ ᱢᱮᱱᱟᱜ ᱵᱮᱱᱟ? ᱟᱹᱞᱤᱧ ᱦᱚᱸ ᱱᱟᱯᱟᱭ ᱜᱮ᱾ ᱥᱟᱹᱜᱩᱱ ᱥᱮᱛᱟᱜ᱾ ᱦᱮᱸ, ᱴᱷᱤᱠ᱾ ᱱᱚᱛᱮ ᱟᱹᱞᱤᱧ ᱦᱚᱸ ᱢᱚᱡᱽ ᱵᱟᱲᱟ ᱜᱮᱭᱟᱞᱤᱧ ᱱᱤᱱ ᱫᱷᱟᱹᱵᱤᱡ ᱫᱚ᱾ ᱪᱮᱫ ᱞᱮᱠᱟ? ᱛᱚ ᱜᱚᱢᱠᱮ, ᱟᱵᱚ ᱢᱟ ᱥᱟᱱᱛᱟᱞᱤ ᱛᱮ, ᱤᱝᱞᱤᱥ ᱛᱮᱢᱟ ᱪᱟᱞᱟᱜ ᱠᱟᱱ ᱛᱟᱵᱚᱱᱟ ᱠᱚᱱᱵᱷᱟᱨᱥᱮᱥᱚᱱ, ᱛᱚ ᱢᱚᱱᱮ ᱦᱩᱭᱱᱟ ᱡᱮ ᱵᱟᱝ ᱥᱟᱱᱛᱟᱞᱤ ᱛᱮᱦᱚᱸ ᱠᱟᱹᱴᱤᱡ ᱜᱟᱞᱚᱪ ᱞᱮᱠᱷᱟᱱ ᱟᱵᱚᱨᱮᱱ ᱢᱟᱹᱱᱢᱤ ᱠᱚᱠᱚ ᱵᱩᱡᱽ ᱛᱟᱵᱚᱱᱟ᱾ ᱪᱮᱫᱟᱜ ᱥᱮ ᱤᱝᱞᱤᱥ ᱛᱮᱢᱟ ᱟᱹᱰᱤ ᱦᱚᱲ ᱜᱮ ᱦᱚᱭᱛᱳ ᱡᱟᱦᱟᱸᱭ ᱟᱱᱮᱰᱩᱠᱮᱴᱮᱰ ᱥᱮ ᱡᱟᱦᱟᱸᱭ ᱠᱚ ᱵᱟᱠᱚ ᱵᱟᱲᱟᱭ ᱛᱟᱵᱚᱱᱟ ᱩᱱᱟᱹᱜ ᱫᱷᱟᱹᱨᱤᱡ ᱫᱚ ᱦᱚᱭᱛᱳ ᱵᱟᱠᱚ ᱵᱩᱡᱽ ᱫᱟᱲᱮᱭᱟ ᱛᱟᱵᱚᱱ ᱠᱟᱱᱟ᱾ ᱛᱚ ᱩᱱᱠᱩ ᱞᱟᱹᱜᱤᱫ ᱞᱤᱧ ᱢᱚᱱᱮ ᱠᱮᱫᱟ ᱵᱟᱝ ᱠᱟᱹᱴᱤᱡ ᱜᱟᱞᱚᱪ ᱠᱟᱹᱴᱤᱡ, ᱡᱮᱦᱮᱛᱩ ᱱᱚᱣᱟ ᱯᱷᱨᱤ ᱚᱯᱷ ᱮᱯᱥ ᱠᱚ ᱦᱮᱱᱟᱜ ᱛᱟᱵᱚᱱᱟ ᱟᱨᱠᱤ᱾ ᱟᱫᱚᱞᱤᱧ ᱢᱚᱱᱮ ᱠᱮᱫᱟ ᱵᱟᱝ ᱱᱤᱛᱚᱜᱟᱜ ᱫᱤᱱ ᱨᱮ ᱠᱟᱹᱴᱤᱡ ᱜᱟᱞᱚᱪ ᱫᱚ ᱟᱹᱰᱤ ᱡᱚᱨᱩᱨᱤ ᱠᱟᱱ ᱛᱟᱵᱚᱱᱟ᱾ ᱪᱮᱫᱟᱜ ᱥᱮ ᱮᱴᱟᱜ ᱯᱷᱤᱞᱰ ᱨᱮᱱᱟᱜ ᱫᱚ ᱵᱤᱵᱷᱤᱱᱱᱚ ᱪᱮᱱᱮᱞ ᱠᱚ ᱦᱮᱱᱟᱜ ᱛᱟᱵᱚᱱᱟ ᱮᱵᱮᱞᱮᱵᱮᱞ, ᱵᱟᱴ ᱮᱰᱩᱠᱮᱥᱚᱱᱟᱞ ᱪᱮᱱᱮᱞ ᱫᱚ ᱟᱹᱞᱤᱧ ᱫᱚᱞᱤᱧ ᱢᱚᱱᱮᱭᱮᱫᱟ ᱟᱹᱰᱤ ᱠᱚᱢ ᱜᱮ ᱦᱮᱱᱟᱜ ᱛᱟᱵᱚᱱᱟ᱾ ᱛᱚ ᱚᱱᱟ ᱠᱚ ᱞᱤᱭᱮ ᱱᱤᱛᱚᱜ ᱡᱩᱫᱤ ᱠᱟᱹᱴᱤᱡ ᱵᱚᱱ ᱜᱟᱞᱚᱪᱟ ᱥᱮ ᱵᱚᱱ ᱜᱟᱞᱢᱟᱨᱟᱣᱟ, ᱟᱹᱰᱤ ᱢᱚᱡᱽ ᱦᱩᱭᱩᱜᱼᱟ ᱟᱨᱠᱤ, ᱢᱚᱱᱮ ᱫᱟᱞᱤᱧ᱾ ᱟᱨ ᱴᱷᱤᱠ ᱜᱮᱵᱮᱱ ᱢᱮᱱ ᱠᱟᱜᱼᱟ, ᱴᱷᱤᱠ ᱜᱮᱵᱮᱱ ᱦᱩᱫᱤᱥ ᱛᱤᱭᱳᱜ ᱠᱟᱜᱼᱟ᱾ ᱮᱠᱟᱞ᱾ ᱛᱚ ᱟᱹᱞᱤᱧ ᱯᱨᱚᱛᱷᱚᱢ ᱟᱹᱵᱤᱱ ᱴᱷᱮᱱ ᱠᱤᱪᱷᱩ ᱠᱩᱠᱞᱤ ᱞᱤᱧ ᱫᱚᱦᱚᱭᱮᱫᱟ ᱟᱨᱠᱤ᱾ ᱛᱚ ᱟᱥᱟᱭ ᱫᱟᱞᱤᱧ ᱦᱚᱭᱛᱳ ᱱᱚᱣᱟ ᱠᱚᱨᱮᱱᱟᱜ ᱠᱩᱠᱞᱤ ᱨᱮᱱᱟᱜ ᱛᱮᱞᱟ ᱫᱚ ᱡᱟᱹᱨᱩᱲ ᱵᱤᱱ ᱮᱢᱟ ᱢᱮᱱᱛᱮ ᱟᱥᱟᱭ ᱫᱟᱞᱤᱧ᱾ ᱛᱚ ᱱᱤᱛᱚᱜᱟᱜ ᱫᱤᱱ ᱨᱮ ᱟᱹᱵᱤᱱᱟᱜ ᱢᱚᱱᱮᱛᱮ ᱪᱮᱫ ᱮ ᱢᱮᱱᱟᱭ? ᱟᱹᱰᱤ ᱦᱚᱲ ᱛᱚᱠᱚ ᱢᱚᱱᱮᱭᱮᱫᱟ ᱡᱮ ᱵᱟᱝ, ᱱᱤᱛᱚᱜᱟᱜ ᱫᱤᱱ ᱨᱮ ᱢᱟᱱᱮ ᱟᱹᱰᱤ ᱨᱚᱠᱚᱢ ᱵᱷᱟᱥᱟ ᱵᱟᱝ ᱥᱮᱬᱟ ᱨᱮᱦᱚᱸ ᱜᱟᱱᱚᱜᱼᱟ, ᱚᱱᱠᱟ ᱠᱚ ᱟᱹᱰᱤ ᱦᱚᱲ ᱛᱚᱠᱚ ᱢᱚᱱᱮᱭᱮᱫᱟ᱾ ᱟᱨ ᱟᱹᱞᱤᱧ ᱫᱚᱞᱤᱧ ᱢᱚᱱᱮᱭᱮᱫᱟ ᱡᱮ ᱱᱤᱛᱚᱜᱟᱜ ᱫᱤᱱ ᱨᱮ ᱠᱟᱹᱴᱤᱡ ᱢᱟᱞᱴᱤ ᱴᱮᱞᱮᱱᱴ ᱥᱮ ᱢᱟᱞᱴᱤ ᱞᱮᱝᱜᱩᱭᱮᱡᱽ ᱡᱩᱫᱤ ᱵᱚᱱ ᱮᱪᱤᱵᱷ ᱫᱟᱲᱮᱭᱟᱜᱼᱟ, ᱟᱹᱞᱤᱧ ᱫᱚᱞᱤᱧ ᱢᱚᱱᱮᱭᱮᱫᱟ ᱦᱚᱭᱛᱳ ᱟᱹᱰᱤ ᱜᱮ ᱵᱮᱱᱤᱯᱷᱤᱴ ᱦᱩᱭᱩᱜᱼᱟ ᱱᱮᱠᱥᱴ ᱡᱮᱱᱟᱨᱮᱥᱚᱱ ᱞᱟᱹᱜᱤᱫ, ᱤᱧᱟᱹᱜ ᱢᱚᱱᱮ ᱫᱚᱭ ᱢᱮᱱᱫᱟ᱾ ᱪᱮᱫᱟᱜ ᱥᱮ ᱟᱹᱞᱤᱧ ᱵᱟᱹᱞᱤᱧ ᱞᱟᱹᱭᱫᱟ ᱡᱮ ᱟᱵᱚᱣᱟᱜ ᱡᱟᱱᱟᱢ ᱟᱲᱟᱝ ᱥᱮ ᱢᱤᱫᱴᱟᱝ ᱢᱟᱛᱨᱤ ᱵᱷᱟᱥᱟ ᱫᱚ ᱚᱵᱚᱥᱥᱳᱭ ᱱᱚᱣᱟ ᱫᱚ ᱥᱮᱬᱟ ᱫᱚᱨᱠᱟᱨ ᱯᱷᱟᱥᱴ᱾ ᱛᱚ ᱚᱱᱟ ᱥᱟᱶᱛᱮ ᱟᱨᱚ ᱡᱟᱦᱟᱸ ᱠᱚ ᱱᱤᱛᱚᱜᱟᱜ ᱫᱤᱱ ᱨᱮ ᱢᱚᱰᱟᱨᱱ ᱡᱟᱦᱟᱸ ᱞᱮᱝᱜᱩᱭᱮᱡᱽ ᱠᱚ ᱛᱩᱫᱩᱜ ᱠᱟᱱᱟ ᱥᱮ ᱦᱮᱱᱟᱜ ᱛᱟᱵᱚᱱᱟ ᱟᱨᱠᱤ, ᱚᱱᱟ ᱠᱚᱦᱚᱸ ᱞᱤᱧ ᱢᱚᱱᱮᱭᱮᱫᱟ ᱥᱮᱬᱟ ᱞᱮᱠᱷᱟᱱ ᱟᱹᱰᱤ ᱜᱮ ᱡᱚᱨᱩᱨᱤ ᱦᱮᱱᱟᱜᱼᱟ᱾ ᱪᱮᱫᱟᱜ ᱥᱮ ᱦᱤᱱᱫᱤ, ᱤᱝᱞᱤᱥ ᱫᱚ ᱱᱤᱛᱚᱜ ᱟᱹᱞᱤᱧ ᱫᱚᱞᱤᱧ ᱢᱚᱱᱮᱭᱮᱫᱟ ᱠᱟᱹᱴᱤᱡ ᱠᱚᱢᱯᱟᱞᱥᱟᱨᱤ ᱞᱮᱠᱟᱜᱮ ᱟᱨᱠᱤ᱾ ᱪᱮᱫᱟᱜ ᱥᱮ ᱡᱮᱠᱳᱱᱳ ᱯᱷᱤᱞᱰ ᱨᱮ ᱥᱮ ᱡᱮᱠᱳᱱᱳ ᱡᱟᱭᱜᱟ ᱨᱮ ᱱᱤᱛᱚᱜ ᱦᱚᱭᱛᱳ ᱚᱱᱟ ᱠᱚ ᱵᱷᱟᱥᱟ ᱛᱮ ᱡᱩᱫᱤ ᱵᱤᱱ ᱨᱚᱲ ᱫᱟᱲᱮᱭᱟᱜᱼᱟ, ᱛᱟᱦᱚᱞᱮ ᱵᱮᱱᱤᱯᱷᱤᱴ ᱦᱚᱭᱛᱳ ᱵᱮᱥᱤ ᱧᱟᱢ ᱨᱮᱱᱟᱜ ᱥᱩᱡᱳᱜᱽ ᱛᱟᱦᱮᱱᱟ ᱟᱨᱠᱤ, ᱢᱤᱫᱴᱟᱝ ᱚᱯᱥᱮᱱ ᱟᱨᱠᱤ᱾ ᱛᱚ ᱟᱹᱵᱤᱱᱟᱜ ᱵᱟᱨᱮᱛᱮ ᱪᱮᱫ ᱵᱤᱱ, ᱠᱩᱠᱞᱤ ᱨᱮᱱᱟᱜ ᱡᱚᱵᱟᱵ ᱪᱮᱫᱠᱟ ᱵᱤᱱ ᱮᱢᱟ, ᱠᱟᱹᱴᱤᱡ ᱮᱢ ᱵᱤᱱ ᱥᱮ ᱟᱹᱵᱤᱱᱟᱜ ᱚᱯᱤᱱᱤᱭᱚᱱ ᱛᱮ ᱟᱨᱠᱤ, ᱯᱟᱨᱥᱚᱱᱟᱞ᱾ ᱪᱮᱫᱟᱜ ᱥᱮ ᱦᱮᱸ, ᱵᱟ, ᱱᱚᱣᱟ ᱠᱟᱛᱷᱟ ᱥᱟᱹᱦᱤ ᱜᱮᱵᱮᱱ ᱢᱮᱱᱫᱟ᱾ ᱪᱮᱫᱟᱜ ᱱᱚᱣᱟ ᱡᱩᱜᱽ ᱨᱮ ᱟᱵᱚ ᱠᱚ ᱟᱵᱚᱣᱟᱜ ᱵᱷᱟᱥᱟ ᱵᱟᱵᱚᱱ ᱵᱟᱰᱟᱭ ᱜᱮᱭᱟ, ᱥᱮ ᱦᱤᱱᱫᱤ ᱦᱚᱸ ᱜᱚᱴᱟ ᱵᱚᱱ ᱯᱟᱲᱦᱟᱜ ᱠᱟᱱᱛᱮ ᱡᱚᱛᱚ ᱦᱚᱲ ᱵᱚᱱ ᱵᱟᱲᱟᱭᱮᱫ ᱜᱮᱭᱟ ᱟᱨ ᱵᱚᱱ ᱥᱮᱬᱟᱭᱮᱫ ᱜᱮᱭᱟ᱾ ᱢᱮᱱᱠᱷᱟᱱ ᱚᱱᱟ ᱪᱷᱟᱰᱟ ᱠᱟᱛᱮ ᱟᱨ ᱟᱵᱚ ᱮᱴᱟᱜ ᱞᱮᱝᱜᱩᱭᱮᱡᱽ, ᱚᱠᱟ ᱫᱚ ᱜᱚᱴᱟ ᱫᱩᱱᱤᱭᱟᱹ ᱪᱟᱞᱟᱜ ᱠᱟᱱ ᱛᱟᱵᱚᱱᱟ ᱤᱝᱞᱤᱥ, ᱚᱱᱟ ᱦᱚᱸ ᱪᱮᱫ ᱞᱟᱹᱠᱛᱤ ᱠᱟᱱᱟ᱾ ᱪᱮᱫᱟᱜ ᱥᱮ ᱱᱚᱣᱟ ᱤᱝᱞᱤᱥ ᱵᱟᱝ ᱪᱮᱫ ᱠᱟᱛᱮ ᱟᱵᱚ ᱞᱟᱹᱜᱤᱫ ᱟᱭᱢᱟ ᱚᱥᱩᱵᱤᱫᱷᱟ ᱦᱩᱭ ᱫᱟᱲᱮᱭᱟᱜᱼᱟ ᱞᱟᱦᱟ ᱪᱟᱞᱟᱣ ᱠᱟᱛᱮ᱾ ᱪᱮᱫᱟᱜ ᱥᱮ ᱧᱮᱞᱮᱫ ᱜᱮᱭᱟ ᱵᱚᱱ ᱱᱤᱛ ᱠᱟᱛᱮ ᱜᱚᱴᱟ ᱫᱩᱱᱤᱭᱟᱹ ᱜᱮ ᱡᱮ ᱡᱟᱦᱟᱱᱟᱜ ᱪᱤᱡᱽ ᱨᱮᱜᱮ ᱠᱷᱟᱹᱞᱤ ᱤᱝᱞᱤᱥ ᱛᱮᱜᱮ ᱚᱞ ᱠᱚᱜ ᱠᱟᱱᱟ᱾ ᱟᱨ ᱚᱱᱟ ᱥᱟᱶ ᱥᱟᱶᱛᱮ ᱡᱟᱦᱟᱱᱟᱜ ᱣᱮᱵᱥᱟᱭᱤᱴ ᱠᱚᱨᱮ ᱡᱟᱦᱟᱱᱟᱜ ᱵᱚᱱ ᱥᱮᱸᱫᱽᱨᱟᱭ ᱠᱷᱟᱱ ᱥᱮ ᱡᱟᱦᱟᱱᱟᱜ ᱣᱮᱵᱥᱟᱭᱤᱴ ᱵᱚᱱ ᱵᱷᱤᱡᱤᱴ ᱠᱷᱟᱱ, ᱛᱚ ᱤᱝᱞᱤᱥ ᱛᱮᱜᱮ ᱚᱞ ᱵᱚᱱ ᱧᱮᱞᱟ᱾ ᱛᱚ ᱤᱝᱞᱤᱥ ᱵᱟᱝ ᱪᱮᱫ ᱠᱟᱛᱮ ᱫᱚ ᱟᱵᱚ ᱛᱮᱜᱮ ᱠᱷᱩᱫ ᱵᱚᱱ ᱫᱷᱳᱠᱟ ᱵᱚᱱ ᱡᱚᱢ ᱮᱫᱟ᱾ ᱛᱚ ᱚᱱᱟ ᱤᱭᱟᱹᱛᱮ ᱤᱧ ᱢᱮᱱᱟ ᱡᱮ ᱤᱝᱞᱤᱥ ᱪᱮᱫ ᱫᱚ ᱟᱹᱰᱤ ᱡᱟᱹᱨᱩᱨᱤ ᱜᱮᱭᱟ ᱱᱚᱣᱟ ᱡᱩᱜᱽ ᱨᱮ᱾ ᱮᱠᱟᱞ᱾ ᱟᱹᱞᱤᱧ ᱦᱚᱸ ᱟᱹᱵᱤᱱᱟᱜ ᱱᱚᱣᱟ ᱛᱮ ᱠᱩᱠᱞᱤ ᱡᱚᱣᱟᱵ ᱮᱢ ᱞᱟᱹᱜᱤᱫ ᱛᱮ ᱟᱹᱰᱤ ᱥᱟᱨᱦᱟᱣ ᱟᱨᱠᱤ ᱟᱹᱞᱤᱧ ᱥᱮᱫ ᱠᱷᱚᱱ᱾ ᱪᱮᱫᱟᱜ ᱥᱮ ᱱᱤᱛᱚᱜᱟᱜ ᱫᱤᱱ ᱨᱮᱞᱤᱧ ᱧᱮᱞ ᱮᱫᱟ, ᱪᱮᱫᱟᱜ ᱥᱮ ᱡᱮᱠᱳᱱᱳ ᱢᱟᱱᱮ ᱱᱤᱛᱚᱜᱟᱜ ᱴᱮᱠᱱᱤᱠᱮᱞ ᱜᱮᱭᱟ, ᱚᱱᱞᱟᱭᱤᱱ ᱭᱟ ᱚᱯᱷᱞᱟᱭᱤᱱ, ᱱᱤᱛᱚᱜᱟᱜ ᱡᱮᱠᱳᱱᱳ ᱡᱟᱭᱜᱟ ᱨᱮ ᱡᱩᱫᱤ ᱵᱤᱱ ᱧᱮᱞᱟ ᱤᱝᱞᱤᱥ ᱡᱚᱛᱚ ᱡᱟᱭᱜᱟ ᱨᱮᱜᱮ ᱢᱟᱱᱮ ᱚᱱᱟᱛᱮ ᱠᱚᱱᱴᱮᱱᱴ ᱫᱚ ᱞᱟᱦᱟ ᱨᱮᱜᱮ ᱵᱮᱱᱟᱣ ᱟᱠᱟᱱᱟ ᱥᱮ ᱮᱵᱮᱞᱮᱵᱮᱞ ᱧᱟᱢᱚᱜ ᱠᱟᱱᱟ ᱟᱨᱠᱤ᱾ ᱛᱟᱦᱚᱞᱮ ᱜᱤᱫᱽᱨᱟᱹ ᱥᱮ ᱡᱟᱦᱟᱸᱭ ᱠᱚ ᱱᱚᱣᱟ ᱡᱮᱠᱳᱱᱳ ᱠᱚᱱᱴᱮᱱᱴ ᱮ ᱥᱟᱨᱪ ᱟᱭ ᱟᱨᱠᱤ, ᱛᱚᱠᱷᱚᱱ ᱫᱚ ᱧᱮᱞᱚᱜᱼᱟ ᱡᱮ ᱤᱝᱞᱤᱥ ᱵᱷᱟᱨᱥᱚᱱ ᱨᱮᱫᱚ ᱦᱚᱭᱛᱳ ᱟᱹᱰᱤ ᱵᱮᱥᱤ ᱜᱮ ᱧᱟᱢᱚᱜ ᱠᱟᱱᱟ, ᱟᱹᱞᱤᱧ ᱞᱤᱧ ᱢᱚᱱᱮᱭᱟ ᱟᱨᱠᱤ᱾ ᱪᱮᱫᱟᱜ ᱥᱮ ᱮᱱᱤ ᱯᱷᱤᱞᱰ ᱟᱨ ᱵᱷᱟᱜᱮ ᱠᱳᱣᱟᱞᱤᱴᱤ ᱟᱨᱠᱤ ᱱᱮᱛᱟᱨᱟᱜ᱾ ᱪᱮᱫᱟᱜ ᱚᱱᱮ ᱠᱤᱪᱷᱩ ᱠᱤᱪᱷᱩ ᱵᱳᱭ ᱠᱚ ᱡᱩᱫᱤ ᱵᱤᱱ ᱧᱮᱞᱟ ᱟᱨᱠᱤ, ᱢᱟᱱᱮ ᱵᱟᱝᱞᱟ ᱤᱭᱟ ᱥᱟᱱᱛᱟᱞᱤ ᱢᱤᱰᱤᱭᱟᱢ ᱛᱮᱫᱚ ᱦᱚᱭᱛᱳ ᱚᱱᱟ ᱠᱚ ᱵᱷᱟᱥᱟᱛᱮ ᱚᱞ ᱵᱟᱹᱱᱩᱜᱼᱟ, ᱠᱤᱱᱛᱩ ᱠᱤᱪᱷᱩ ᱠᱤᱪᱷᱩ ᱡᱤᱱᱤᱥ ᱛᱚ ᱟᱵᱚ ᱫᱚ ᱥᱮᱬᱟ ᱫᱚ ᱞᱟᱹᱠᱛᱤ ᱛᱟᱵᱚᱱᱟ ᱥᱮ᱾ ᱪᱮᱫᱟᱜ ᱥᱮ ᱟᱹᱞᱤᱧ ᱫᱚ ᱱᱤᱛᱚᱜ ᱫᱚᱞᱤᱧ ᱢᱚᱱᱮᱭᱮᱫᱟ ᱡᱮ ᱦᱚᱭᱛᱳ ᱥᱟᱱᱛᱟᱞᱤ ᱛᱮ ᱚᱞ ᱵᱟᱹᱱᱩᱜ ᱨᱮᱦᱚᱸ, ᱠᱤᱱᱛᱩ ᱡᱩᱫᱤ ᱮᱴᱟᱜ ᱵᱷᱟᱨᱥᱮᱱ ᱛᱮ ᱚᱞ ᱦᱮᱱᱟᱜᱼᱟ, ᱠᱤᱱᱛᱩ ᱚᱱᱟ ᱠᱚ ᱥᱚᱢᱵᱚᱱᱫᱷᱮ ᱟᱵᱚ ᱠᱟᱹᱴᱤᱡ ᱵᱚᱱ ᱵᱟᱲᱟᱭ ᱞᱮᱠᱷᱟᱱ ᱟᱵᱚᱣᱟᱜ ᱢᱟᱱᱮ ᱱᱤᱡᱮᱨᱟᱜ ᱦᱚᱭᱛᱳ ᱮᱠᱥᱯᱤᱨᱤᱭᱮᱱᱥ ᱥᱮ ᱢᱤᱫᱴᱟᱝ ᱵᱷᱟᱜᱮ ᱢᱤᱫᱴᱟᱝ ᱱᱚᱞᱮᱡᱽ ᱡᱟᱦᱟᱱᱟᱜ ᱢᱤᱫᱴᱟᱝ ᱯᱷᱤᱞᱰ ᱨᱮᱱᱟᱜ ᱧᱟᱢᱚᱜᱼᱟ ᱢᱮᱱᱛᱮ ᱞᱤᱧ ᱟᱥᱟᱭᱮᱫᱟ᱾ ᱪᱮᱫᱟᱜ ᱥᱮ ᱟᱨ ᱪᱮᱫᱟᱜ ᱥᱮ ᱵᱟᱠᱷᱟᱱ ᱱᱚᱝᱠᱟ ᱫᱚ ᱟᱹᱞᱤᱧ ᱞᱤᱧ ᱢᱚᱱᱮᱭᱮᱫᱟ ᱡᱮ ᱵᱟᱝ ᱱᱤᱡᱮᱨᱟᱜ ᱵᱷᱟᱥᱟ ᱛᱮᱜᱮ ᱡᱟᱦᱟᱸ ᱠᱚ ᱚᱞ ᱦᱮᱱᱟᱜ ᱚᱱᱟᱜᱮ ᱯᱟᱲᱦᱟᱣ ᱞᱮᱠᱷᱟᱱ ᱥᱩᱵᱤᱫᱷᱟ ᱦᱩᱭᱩᱜᱼᱟ, ᱠᱤᱱᱛᱩ ᱟᱹᱞᱤᱧᱟᱜ ᱢᱚᱱᱮ ᱛᱮᱫᱚ ᱢᱮᱱᱟ ᱡᱮ ᱚᱱᱠᱟ ᱢᱚᱱᱮ ᱞᱮᱠᱷᱟᱱ ᱦᱚᱭᱛᱳ ᱟᱵᱚ ᱦᱚᱭᱛᱳ ᱟᱹᱰᱤ ᱠᱤᱪᱷᱩ ᱱᱚᱞᱮᱡᱽ ᱛᱮᱵᱚᱱ ᱛᱟᱭᱱᱚᱢᱚᱜᱼᱟ ᱟᱨᱠᱤ ᱱᱤᱛᱚᱜ ᱚᱠᱛᱚ ᱨᱮᱫᱚ ᱟᱨᱠᱤ, ᱢᱟᱱᱮ ᱧᱟᱢ ᱞᱟᱹᱜᱤᱫ ᱛᱮ᱾ ᱪᱮᱫᱟᱜ ᱥᱮ ᱱᱤᱛᱚᱜ ᱟᱹᱞᱤᱧᱟᱜ ᱯᱷᱤᱞᱰ ᱨᱮᱜᱮ ᱱᱤᱛᱚᱜ ᱢᱟᱥᱴᱟᱨ ᱰᱤᱜᱽᱨᱤ ᱠᱚᱨᱮ ᱡᱩᱫᱤ ᱞᱤᱧ ᱧᱮᱞᱟ, ᱠᱤᱝᱵᱟ ᱡᱟᱦᱟᱱᱟᱜ ᱠᱚ ᱱᱚᱣᱟ ᱜᱨᱮᱡᱩᱭᱮᱴ ᱞᱮᱵᱷᱮᱞ ᱪᱮᱛᱟᱱ ᱨᱮ ᱡᱚᱠᱷᱚᱱ ᱮᱠᱡᱟᱢ ᱮᱢ ᱦᱩᱭᱩᱜ ᱠᱟᱱᱟ, ᱚᱱᱟ ᱠᱚᱨᱮᱱᱟᱜ ᱵᱳᱭ ᱨᱮᱱᱟᱜ ᱡᱟᱦᱟᱸ ᱠᱳᱣᱟᱞᱤᱴᱤ ᱥᱮ ᱚᱱᱟ ᱠᱚᱫᱚ ᱵᱟᱝᱞᱟ ᱵᱷᱟᱨᱥᱮᱱ ᱭᱟ ᱦᱤᱱᱫᱤ ᱵᱷᱟᱨᱥᱮᱱ ᱛᱮ ᱦᱚᱭᱛᱳ ᱩᱱᱟᱹᱜ ᱵᱷᱟᱜᱮ ᱞᱮᱠᱟ ᱫᱚ ᱦᱚᱭᱛᱳ ᱵᱟᱹᱱᱩᱜᱼᱟ᱾ ᱛᱚ ᱯᱞᱟᱥ ᱤᱝᱞᱤᱥ ᱵᱷᱟᱨᱥᱮᱱ ᱛᱮ ᱡᱩᱫᱤ ᱵᱤᱱ ᱧᱮᱞᱟ, ᱢᱤᱫᱴᱟᱝ ᱣᱟᱨᱰ ᱨᱮᱱᱟᱜ ᱢᱟᱱᱮ ᱟᱹᱰᱤ ᱨᱚᱠᱚᱢ ᱦᱚᱭᱛᱳ ᱚᱱᱟ ᱨᱮᱱᱟᱜ ᱮᱠᱥᱯᱞᱮᱱ ᱠᱟᱛᱮ ᱧᱟᱢᱚᱜᱼᱟ ᱟᱨᱠᱤ, ᱜᱩᱜᱚᱞ ᱨᱮ ᱭᱟ ᱠᱤᱝᱵᱟ ᱚᱱᱞᱟᱭᱤᱱ ᱯᱞᱟᱴᱯᱷᱚᱨᱢ ᱨᱮ ᱟᱨᱠᱤ᱾ ᱠᱤᱱᱛᱩ ᱮᱴᱟᱜ ᱵᱷᱟᱥᱟ ᱛᱮᱫᱚ ᱦᱚᱭᱛᱳ ᱧᱮᱞ ᱦᱩᱭ ᱠᱟᱱᱟ ᱡᱮ ᱩᱱᱟᱹᱜ ᱯᱨᱚᱯᱟᱨ ᱵᱟᱝ ᱦᱚᱸ ᱧᱟᱢ ᱫᱟᱲᱮᱭᱟᱜᱼᱟ ᱟᱨᱠᱤ᱾ ᱟᱹᱞᱤᱧᱟᱜ ᱢᱚᱱᱮ ᱛᱮ ᱢᱮᱱᱟ, ᱪᱮᱫᱟᱜ ᱥᱮ ᱡᱮ ᱡᱟᱨᱟᱜ ᱚᱯᱤᱱᱤᱭᱚᱱ ᱡᱮ ᱡᱟᱨ ᱵᱷᱟᱵ ᱛᱮᱠᱚ ᱥᱚᱫᱚᱨ ᱫᱟᱲᱮᱭᱟᱜᱼᱟ ᱚᱱᱟ ᱫᱚ᱾ ᱠᱤᱱᱛᱩ ᱦᱮᱸ, ᱵᱟᱝ, ᱥᱟᱹᱦᱤ ᱠᱟᱛᱷᱟ ᱜᱮᱵᱮᱱ ᱢᱮᱱᱮᱫ ᱠᱟᱱᱟ᱾ ᱟᱨ ᱱᱤᱛ ᱠᱟᱛᱮ ᱡᱩᱜᱽ ᱨᱮ ᱟᱭᱢᱟ ᱞᱮᱠᱟᱱ ᱥᱩᱵᱤᱫᱷᱟ ᱢᱮᱱᱟᱜᱼᱟ ᱟᱵᱚ ᱴᱷᱮᱡ, ᱡᱮ ᱵᱚᱱ ᱪᱮᱫ ᱫᱟᱲᱮᱭᱟᱜᱼᱟ ᱟᱭᱢᱟ ᱞᱮᱠᱟᱱ ᱵᱷᱟᱥᱟ ᱦᱚᱸ᱾ ᱢᱮᱱᱠᱷᱟᱱ ᱠᱷᱟᱥ ᱠᱟᱛᱮ ᱫᱚ ᱟᱹᱞᱤᱧ ᱞᱤᱧ ᱢᱮᱱᱟ ᱡᱮ ᱤᱝᱞᱤᱥ, ᱪᱮᱫᱟᱜ ᱥᱮ ᱤᱝᱞᱤᱥ ᱫᱚ ᱜᱚᱴᱟ ᱫᱩᱱᱤᱭᱟᱹ ᱪᱟᱞᱟᱜᱼᱟ, ᱜᱚᱴᱟ ᱫᱩᱱᱤᱭᱟᱹ ᱠᱚ ᱨᱚᱲ ᱫᱟ ᱤᱝᱞᱤᱥ ᱫᱚ ᱟᱨ ᱠᱚ ᱵᱩᱡᱷᱟᱹᱣᱮᱫ ᱠᱟᱱᱟ᱾ ᱟᱨ ᱱᱤᱛ ᱠᱟᱛᱮ ᱟᱭᱢᱟ ᱞᱮᱠᱟᱱ ᱥᱩᱵᱤᱫᱷᱟ ᱚᱱᱞᱟᱭᱤᱱ ᱟᱵᱚ ᱵᱚᱱ ᱪᱮᱫ ᱫᱟᱲᱮᱭᱟᱜᱼᱟ ᱫᱩᱲᱩᱵ ᱫᱩᱲᱩᱵ ᱚᱲᱟᱜ ᱠᱷᱚᱡ ᱜᱮ᱾ ᱛᱚ ᱱᱤᱛ ᱠᱟᱛᱮ ᱱᱟᱜ ᱯᱷᱮᱥᱤᱞᱤᱴᱤ ᱤᱭᱩᱡᱽ ᱠᱟᱛᱮ ᱟᱵᱚ ᱵᱚᱱ ᱪᱮᱫ ᱫᱟᱲᱮᱭᱟᱜᱼᱟ ᱤᱝᱞᱤᱥ ᱦᱚᱸ᱾ ᱮᱠᱟᱞ, ᱮᱠᱟᱞ᱾ ᱡᱮᱦᱮᱛᱩ ᱚᱱᱞᱟᱭᱤᱱ ᱨᱮ ᱡᱚᱛᱚ ᱨᱚᱠᱚᱢᱟᱜ ᱱᱤᱛᱚᱜ ᱠᱚᱱᱴᱮᱱᱴ ᱧᱟᱢᱚᱜ ᱠᱟᱱᱟ ᱥᱮ, ᱮᱵᱮᱞᱮᱵᱮᱞ 24 ᱟᱣᱟᱨᱥ ᱡᱩᱫᱤ ᱞᱤᱧ ᱢᱮᱱᱟ ᱟᱨᱠᱤ᱾ ᱟᱹᱵᱤᱱ ᱛᱤᱨᱮᱜᱮ ᱡᱟᱦᱟᱱᱟᱜ ᱵᱤᱱ ᱥᱟᱨᱪᱟ, ᱚᱱᱟᱜᱮ ᱦᱚᱭᱛᱳ ᱛᱚᱠᱷᱚᱱ ᱜᱮᱵᱤᱱ ᱧᱟᱢᱟ᱾ ᱱᱮᱛᱟᱨ ᱫᱚ ᱦᱚᱭᱛᱳ ᱯᱟᱹᱦᱤᱞ ᱡᱩᱜᱽ ᱞᱮᱠᱟ ᱛᱚ ᱩᱱᱟᱹᱜ ᱫᱚ ᱵᱟᱹᱱᱩᱜᱼᱟ ᱥᱮ, ᱡᱮ ᱡᱟᱦᱟᱱ ᱡᱤᱱᱤᱥ ᱜᱮ ᱦᱚᱭᱛᱳ ᱯᱟᱸᱡᱟ ᱛᱮ ᱪᱤᱠᱟᱹᱭᱟᱵᱤᱱ, ᱚᱠᱟᱨᱮ ᱪᱮᱫ ᱞᱤᱧ ᱪᱤᱠᱟᱹᱭᱟ, ᱚᱠᱟ ᱨᱮᱞᱤᱧ ᱧᱟᱢᱟ ᱟᱨᱠᱤ, ᱚᱱᱠᱟᱱᱟᱜ ᱠᱳᱱᱳ ᱪᱤᱱᱛᱟᱹ ᱫᱚ ᱦᱚᱭᱛᱳ ᱱᱤᱛᱚᱜ ᱫᱚ ᱵᱟᱹᱱᱩᱜᱼᱟ, ᱟᱹᱞᱤᱧ ᱫᱚᱞᱤᱧ ᱢᱚᱱᱮᱭᱟ ᱟᱨᱠᱤ᱾ ᱦᱮᱸ ᱥᱮ ᱵᱟᱝ? ᱛᱚ ᱦᱮᱸ᱾ ᱳᱠᱮ, ᱟᱪᱪᱷᱟ, ᱱᱤᱛᱚᱜ ᱟᱨ ᱢᱤᱫ ᱠᱟᱛᱷᱟ᱾ ᱞᱟᱹᱭ ᱵᱤᱱ, ᱞᱟᱹᱭ ᱵᱤᱱ᱾ ᱢᱤᱫ ᱠᱟᱛᱷᱟ ᱞᱤᱧ ᱠᱩᱞᱤ ᱵᱤᱱᱟ, ᱟᱵᱮᱱ ᱥᱮᱫ ᱠᱷᱚᱱ ᱵᱟᱲᱟᱭ ᱞᱤᱧ ᱠᱷᱚᱡᱚᱜ ᱠᱟᱱᱟ᱾ ᱱᱤᱛ ᱠᱟᱛᱮ ᱟᱭᱢᱟ ᱦᱚᱲ ᱱᱚᱣᱟ ᱠᱚ ᱦᱩᱫᱤᱥᱟ ᱡᱮ ᱵᱟᱝ, ᱤᱧ ᱨᱮᱱ ᱜᱤᱫᱽᱨᱟᱹ ᱡᱮ ᱤᱝᱞᱤᱥ ᱢᱤᱰᱤᱭᱟᱢ ᱨᱤᱧ ᱵᱷᱚᱨᱛᱤ ᱞᱮᱠᱷᱟᱱ ᱜᱮ ᱤᱝᱞᱤᱥ ᱨᱚᱲ ᱫᱚᱭ ᱪᱮᱫ ᱫᱟᱲᱮᱭᱟᱜᱼᱟ᱾ ᱚᱱᱠᱟᱱ ᱦᱚᱲ ᱠᱚ ᱡᱟᱫᱟᱛᱟᱨ ᱚᱱᱠᱟ ᱠᱚ ᱦᱩᱫᱤᱥᱟ ᱦᱚᱲ᱾ ᱛᱚ ᱚᱱᱟ ᱵᱟᱨᱮᱛᱮ ᱟᱵᱮᱱ ᱪᱮᱫ ᱵᱮᱱ ᱢᱮᱱᱟ? ᱟᱹᱰᱤ ᱢᱟᱨᱟᱝ ᱱᱚᱣᱟ ᱠᱩᱠᱞᱤ ᱵᱤᱱ ᱫᱚᱦᱚ ᱠᱟᱫᱟ, ᱪᱮᱫᱟᱜ ᱥᱮ ᱱᱚᱣᱟ ᱫᱚ ᱢᱤᱫᱴᱟᱝ ᱱᱤᱛᱚᱜ ᱫᱤᱱ ᱨᱮ ᱟᱹᱰᱤ ᱢᱟᱱᱮ ᱱᱚᱣᱟ ᱞᱤᱭᱮ ᱢᱟᱱᱮ ᱠᱚᱱᱯᱷᱤᱭᱩᱡᱽ ᱨᱮ ᱦᱮᱱᱟᱜ ᱠᱚᱣᱟ ᱟᱹᱞᱤᱧ ᱞᱤᱧ ᱢᱚᱱᱮᱭᱮᱫᱟ ᱟᱨᱠᱤ, ᱡᱮᱠᱳᱱᱳ ᱜᱟᱨᱡᱮᱱ ᱠᱚ ᱥᱮ ᱡᱮᱠᱳᱱᱳ ᱟᱵᱚ ᱯᱷᱮᱢᱮᱞᱤ ᱨᱮᱱ ᱟᱹᱰᱤ, ᱟᱵᱚᱨᱮᱱ ᱡᱟᱦᱟᱸ ᱯᱷᱮᱢᱮᱞᱤ ᱢᱮᱢᱵᱟᱨᱥ ᱠᱚ ᱟᱨᱠᱤ, ᱡᱟᱦᱟᱸ ᱞᱤᱧ ᱢᱮᱱᱟ ᱟᱨᱠᱤ᱾ ᱪᱮᱫᱟᱜ ᱥᱮ ᱱᱤᱛᱚᱜ ᱫᱚ ᱢᱟᱱᱮ ᱮᱢᱚᱱ ᱟᱹᱞᱤᱧᱟᱜ ᱢᱚᱱᱮ ᱛᱮᱫᱚ ᱢᱮᱱᱟ, ᱱᱤᱛᱚᱜ ᱮᱢᱚᱱ ᱟᱹᱣᱟᱹᱭ ᱥᱮ ᱢᱤᱫᱴᱟᱝ ᱵᱟᱡᱟᱨ ᱨᱮ ᱢᱤᱫᱴᱟᱝ ᱪᱮᱫ ᱞᱤᱧ ᱢᱮᱱᱟ, ᱢᱤᱫᱴᱟᱝ ᱟᱣᱩᱴ ᱠᱟᱱᱟ ᱟᱨᱠᱤ, ᱡᱮ ᱤᱝᱞᱤᱥ ᱢᱤᱰᱤᱭᱟᱢ ᱛᱮ ᱯᱟᱲᱦᱟᱣ ᱞᱮᱠᱷᱟᱱ ᱜᱮ ᱤᱝᱞᱤᱥ ᱥᱮᱞᱟ, ᱠᱤᱱᱛᱩ ᱟᱹᱞᱤᱧ ᱫᱚ ᱱᱚᱣᱟ ᱨᱮᱫᱚ ᱯᱩᱨᱟᱹ ᱯᱟᱨᱯᱷᱮᱠᱴ ᱫᱚ ᱵᱟᱝ ᱠᱟᱱᱟᱞᱤᱧ, ᱥᱮ ᱱᱚᱣᱟ ᱫᱚ ᱟᱹᱞᱤᱧ ᱫᱚ ᱵᱟᱹᱞᱤᱧ ᱮᱠᱥᱮᱯᱴᱟ ᱟᱨᱠᱤ᱾ ᱪᱮᱫᱟᱜ ᱥᱮ ᱡᱮᱠᱳᱱᱳ ᱞᱮᱝᱜᱩᱭᱮᱡᱽ ᱜᱮ, ᱡᱮᱠᱳᱱᱳ, ᱪᱮᱫᱟᱜ ᱥᱮ ᱢᱮᱱ ᱦᱩᱭᱩᱜ ᱠᱟᱱᱟ, ᱡᱮᱠᱳᱱᱳ ᱢᱤᱫᱴᱟᱝ ᱤᱝᱞᱤᱥ ᱫᱚ ᱟᱵᱚ ᱛᱮᱵᱚᱱ ᱯᱟᱹᱦᱤᱞ ᱠᱷᱚᱱ ᱵᱚᱱ ᱥᱟᱵ ᱟᱹᱜᱩ ᱠᱟᱫᱟ ᱡᱮ ᱢᱤᱫᱴᱟᱝ ᱥᱟᱵᱡᱮᱠᱴ, ᱱᱚᱣᱟ ᱫᱚ ᱟᱹᱰᱤ ᱥᱴᱮᱱᱰᱟᱨᱰ ᱜᱮᱭᱟ ᱟᱨᱠᱤ, ᱢᱤᱫᱴᱟᱝ ᱢᱟᱭᱤᱱᱰ ᱨᱮᱜᱮ, ᱢᱟᱭᱤᱱᱰ ᱥᱮᱴ ᱚᱱᱠᱟ ᱵᱚᱱ ᱫᱚᱦᱚ ᱠᱟᱫᱟ ᱟᱨᱠᱤ᱾ ᱠᱤᱱᱛᱩ ᱩᱱ ᱨᱮᱜᱮ ᱦᱚᱭᱛᱳ ᱱᱚᱣᱟ ᱯᱷᱤᱞᱰ ᱨᱮᱜᱮ ᱟᱫᱚ ᱵᱟᱵᱚᱱ ᱵᱚᱞᱚ ᱦᱤᱡᱩᱜ ᱠᱟᱱᱟ, ᱦᱮᱸ, ᱫᱚᱢᱮ ᱥᱴᱮᱱᱰᱟᱨᱰ ᱜᱮᱭᱟ, ᱫᱚᱢᱮ ᱩᱪᱪᱟᱨᱚᱱ ᱠᱚᱦᱚᱸ ᱟᱹᱰᱤ ᱡᱚᱴᱤᱞ ᱜᱮᱭᱟ, ᱥᱮ ᱥᱮᱬᱟ ᱛᱮ ᱟᱹᱰᱤ ᱦᱟᱨᱰ ᱜᱮᱭᱟ, ᱚᱱᱮ ᱚᱱᱠᱟ ᱢᱤᱫᱴᱟᱝ ᱢᱟᱭᱤᱱᱰ ᱥᱮᱴ ᱦᱚᱭᱛᱳ ᱛᱮᱭᱟᱨ ᱟᱠᱟᱱᱟ, ᱟᱹᱞᱤᱧ ᱞᱤᱧ ᱢᱚᱱᱮᱭᱮᱫᱟ ᱟᱨᱠᱤ᱾ ᱪᱮᱫᱟᱜ ᱥᱮ ᱟᱹᱞᱤᱧ ᱫᱚᱞᱤᱧ ᱢᱚᱱᱮᱭᱮᱫᱟ ᱡᱮᱠᱳᱱᱳ ᱡᱚᱠᱷᱚᱱ ᱜᱮ ᱢᱤᱫᱴᱟᱝ ᱵᱷᱟᱥᱟ ᱦᱤᱥᱟᱹᱵ ᱛᱮ ᱡᱩᱫᱤᱢ ᱧᱮᱞᱟ ᱟᱨᱠᱤ, ᱡᱩᱫᱤ ᱵᱚᱱ ᱧᱮᱞᱟ, ᱥᱮ ᱡᱷᱚᱛᱚ ᱠᱚᱜᱮ ᱡᱩᱫᱤ ᱵᱚᱱ ᱧᱮᱞᱟ, ᱡᱮᱠᱳᱱᱳ ᱵᱷᱟᱥᱟ ᱡᱩᱫᱤ ᱡᱮᱠᱳᱱᱳ ᱢᱟᱹᱱᱢᱤ ᱵᱩᱡᱽ ᱫᱟᱲᱮᱭᱟᱜᱼᱟ, ᱟᱹᱞᱤᱧᱟᱜ ᱢᱚᱱᱮ ᱛᱮᱫᱚ ᱢᱮᱱᱟ ᱟᱨᱠᱤ, ᱛᱟᱦᱚᱞᱮ ᱩᱱᱤ ᱫᱚ ᱚᱱᱟ ᱵᱷᱟᱥᱟ ᱛᱮ ᱡᱟᱦᱟᱸ ᱜᱮ ᱚᱞ ᱦᱮᱱᱟᱜᱼᱟ ᱥᱮ ᱚᱱᱟ ᱞᱮᱴᱟᱨ ᱛᱮ ᱟᱨᱠᱤ, ᱩᱱᱤ ᱚᱱᱟ ᱪᱮᱛᱟᱱ ᱨᱮ ᱢᱤᱫᱴᱟᱝ ᱤᱱᱴᱟᱨᱮᱥᱴ ᱦᱤᱡᱩᱜ ᱛᱟᱭᱟ᱾ ᱯᱨᱚᱛᱷᱚᱢ ᱨᱮᱜᱮ ᱡᱩᱫᱤ ᱚᱱᱟ ᱵᱟᱭ ᱵᱩᱡᱽ ᱫᱟᱲᱮᱭᱟᱜᱼᱟ ᱟᱨᱠᱤ, ᱵᱩᱡᱽ ᱴᱷᱮᱱ ᱟᱨᱠᱤ, ᱡᱩᱫᱤ ᱵᱟᱭ ᱵᱩᱡᱽ ᱫᱟᱲᱮᱭᱟᱜᱼᱟ, ᱩᱱᱤ ᱫᱚ ᱟᱫᱚ ᱥᱟᱵᱡᱮᱠᱴ ᱦᱩᱭᱩᱜᱼᱟ, ᱟᱨ ᱵᱤᱥᱮᱥ ᱠᱚᱨᱮ ᱥᱟᱵᱡᱮᱠᱴ ᱥᱮᱫ ᱛᱚ ᱵᱟᱝᱜᱮ ᱤᱱᱴᱟᱨᱮᱥᱴ ᱦᱤᱡᱩᱜ ᱛᱟᱭᱟ ᱯᱨᱚᱛᱷᱚᱢ ᱨᱮᱜᱮ ᱡᱩᱫᱤ ᱵᱷᱟᱥᱟ ᱨᱮᱜᱮ ᱵᱟᱭ ᱵᱩᱡᱽ ᱫᱟᱲᱮᱭᱟᱜᱼᱟ ᱟᱨᱠᱤ, ᱢᱟᱱᱮ ᱞᱮᱝᱜᱩᱭᱮᱡᱽ ᱨᱮ, ᱟᱹᱞᱤᱧ ᱫᱚ ᱢᱚᱱᱮ᱾ ᱪᱮᱫᱟᱜ ᱥᱮ ᱯᱨᱚᱛᱷᱚᱢ ᱡᱮᱠᱳᱱᱳ, ᱡᱩᱫᱤ ᱫᱷᱚᱨᱚ ᱮᱴᱟᱜ ᱤᱭᱟᱹ ᱜᱮᱞᱤᱧ ᱥᱟᱵ ᱠᱮᱫᱟ, ᱡᱟᱦᱟᱱᱟᱜ ᱜᱮ, ᱫᱷᱚᱨᱚ ᱡᱩᱫᱤ ᱡᱟᱨᱢᱟᱱᱤ ᱞᱮᱝᱜᱩᱭᱮᱡᱽ ᱜᱮᱵᱤᱱ ᱯᱨᱚᱛᱷᱚᱢ ᱨᱮᱵᱤᱱ ᱥᱮᱬᱟ ᱫᱟᱲᱮᱭᱟᱜᱼᱟ, ᱱᱤᱥᱪᱚᱭ ᱛᱟᱦᱚᱞᱮ ᱡᱟᱨᱢᱟᱱᱤ ᱨᱮᱱᱟᱜ ᱵᱤᱵᱷᱤᱱᱱᱚ ᱵᱳᱭ ᱠᱚᱦᱚᱸ ᱯᱟᱲᱦᱟᱣ ᱨᱮ ᱢᱤᱫᱴᱟᱝ ᱤᱱᱴᱟᱨᱮᱥᱴ ᱦᱤᱡᱩᱜ ᱛᱟᱵᱤᱱᱟ᱾ ᱚᱱᱠᱟ ᱜᱮ ᱟᱹᱞᱤᱧ ᱫᱚᱞᱤᱧ ᱢᱚᱱᱮᱭᱟ ᱡᱮᱠᱳᱱᱳ ᱤᱭᱟᱹ ᱵᱷᱟᱥᱟ ᱜᱮ, ᱪᱮᱫᱟᱜ ᱥᱮ ᱢᱟᱱᱮ ᱯᱨᱚᱛᱷᱚᱢ ᱦᱩᱭᱩᱜ ᱠᱟᱱᱟ ᱵᱷᱟᱥᱟ ᱡᱩᱫᱤ ᱵᱚᱱ ᱵᱩᱡᱽ ᱫᱟᱲᱮᱭᱟᱜᱼᱟ, ᱚᱱᱟ ᱥᱟᱵᱡᱮᱠᱴ ᱫᱚ ᱯᱟᱲᱦᱟᱣ ᱫᱚ ᱟᱹᱰᱤ ᱥᱚᱦᱚᱡᱚᱜ ᱛᱟᱵᱚᱱᱟ, ᱟᱹᱞᱤᱧ ᱫᱚᱞᱤᱧ ᱢᱚᱱᱮᱭᱟ, ᱤᱧᱟᱹᱜ ᱯᱟᱨᱥᱚᱱᱟᱞ ᱚᱯᱤᱱᱤᱭᱚᱱ ᱫᱚ᱾ ᱛᱚ ᱟᱨ ᱱᱤᱛᱚᱜᱟᱜ ᱫᱤᱱ ᱨᱮᱫᱚ ᱡᱩᱫᱤ ᱞᱤᱧ ᱢᱮᱱᱟ ᱡᱮ ᱤᱝᱞᱤᱥ ᱢᱤᱰᱤᱭᱟᱢ, ᱚᱱᱮ ᱞᱤᱧ ᱞᱟᱹᱭ ᱠᱮᱫᱟ, ᱪᱮᱫᱟᱜ ᱥᱮ ᱱᱚᱣᱟ ᱫᱚ ᱢᱟᱭᱤᱱᱰ ᱥᱮᱴ ᱚᱱᱠᱟ ᱫᱚ ᱟᱞᱚᱵᱚᱱ ᱫᱚᱦᱚᱭ ᱢᱟ᱾ ᱪᱮᱫᱟᱜ ᱥᱮ ᱟᱹᱞᱤᱧ ᱦᱚᱸ ᱠᱷᱩᱫ ᱜᱮ ᱟᱹᱞᱤᱧᱟᱜ ᱜᱮᱞᱤᱧ ᱮᱠᱥᱯᱤᱨᱤᱭᱮᱱᱥ ᱜᱮᱞᱤᱧ ᱞᱟᱹᱭ ᱮᱫᱟ ᱡᱮ ᱟᱹᱞᱤᱧ ᱜᱮ ᱠᱷᱩᱫ ᱟᱹᱰᱤ ᱥᱴᱨᱚᱝ ᱞᱤᱧ ᱢᱚᱱᱮ ᱛᱟᱦᱮᱸᱫ ᱡᱮ ᱵᱟᱝ, ᱤᱝᱞᱤᱥ ᱫᱚ ᱢᱟᱱᱮ ᱥᱚᱢᱵᱷᱚᱵ ᱵᱟᱝ ᱠᱟᱱᱟ ᱦᱚᱭᱛᱳ, ᱱᱚᱝᱠᱟᱱᱟᱜ ᱢᱚᱱᱮ ᱦᱩᱭᱩᱜ ᱛᱟᱦᱮᱸᱫ ᱯᱨᱚᱛᱷᱚᱢ ᱨᱮᱜᱮ ᱟᱨᱠᱤ᱾ ᱟᱨ ᱠᱚᱢᱡᱳᱨ ᱦᱚᱸ ᱛᱟᱦᱮᱸ ᱦᱩᱭ ᱞᱮᱱᱟ ᱢᱤᱫᱴᱟᱝ, ᱚᱱᱮ ᱡᱮ ᱟᱛᱳ ᱯᱟᱲᱟ ᱠᱚᱨᱮ ᱥᱮ ᱢᱤᱫᱴᱟᱝ ᱢᱟᱥᱴᱟᱨ ᱠᱚᱦᱚᱸ ᱮᱢᱚᱱ ᱠᱚ ᱞᱟᱹᱭ ᱠᱟᱫᱟ ᱡᱮ ᱵᱟᱝ, ᱱᱚᱣᱟ ᱫᱚ ᱟᱹᱰᱤ ᱥᱴᱨᱚᱝ ᱜᱮᱭᱟ ᱥᱟᱵᱡᱮᱠᱴ ᱟᱨᱠᱤ᱾ ᱢᱟᱱᱮ ᱠᱟᱹᱴᱤᱡ ᱠᱷᱚᱱ ᱞᱤᱧ ᱟᱸᱡᱚᱢ ᱟᱹᱜᱩ ᱠᱟᱫᱟ, ᱛᱟᱦᱚᱞᱮ ᱚᱱᱮ ᱡᱮ ᱢᱤᱫᱴᱟᱝ ᱢᱟᱭᱤᱱᱰ ᱨᱮ ᱵᱚᱞᱚ ᱟᱠᱟᱱᱟ ᱟᱨᱠᱤ, ᱡᱮ ᱟᱹᱰᱤ ᱥᱴᱨᱚᱝ ᱜᱮᱭᱟ, ᱱᱚᱣᱟ ᱪᱤᱠᱟᱹᱛᱮᱢ ᱢᱟᱱᱮᱢ ᱥᱮᱬᱟᱭᱟ, ᱥᱮ ᱢᱤᱫᱴᱟᱝ ᱟᱹᱰᱤ ᱢᱟᱱᱮ ᱟᱸᱡᱚᱢ ᱨᱮᱜᱮ ᱠᱚᱴᱷᱤᱱ ᱠᱚ ᱟᱸᱡᱚᱢ ᱠᱟᱜ ᱵᱚᱱᱟ ᱥᱮ, ᱩᱱ ᱨᱮᱜᱮ ᱟᱫᱚ ᱩᱱᱟᱹᱜ ᱰᱤᱯ ᱥᱮᱫ ᱵᱟᱝ ᱵᱚᱞᱚ ᱨᱮᱱᱟᱜ ᱤᱱᱴᱟᱨᱮᱥᱴ ᱵᱟᱝ ᱡᱟᱜᱟᱣ ᱠᱟᱱᱟ ᱟᱨᱠᱤ᱾ ᱱᱤᱛᱚᱜᱟᱜ ᱫᱤᱱ ᱨᱮ ᱡᱚᱠᱷᱚᱱ ᱱᱚᱣᱟ ᱚᱱᱞᱟᱭᱤᱱ ᱯᱞᱟᱴᱯᱷᱚᱨᱢ ᱨᱮ ᱦᱮᱡ ᱦᱩᱭᱱᱟ, ᱛᱚᱠᱷᱚᱱ ᱧᱮᱞ ᱦᱩᱭᱩᱜ ᱠᱟᱱᱟ ᱛᱚ ᱵᱟᱝ, ᱵᱤᱵᱷᱤᱱᱱᱚ ᱦᱚᱲᱟᱜ ᱚᱯᱤᱱᱤᱭᱚᱱ ᱠᱚ ᱧᱮᱞ ᱦᱩᱭᱩᱜ ᱠᱟᱱᱟ ᱟᱨᱠᱤ, ᱡᱮ ᱵᱟᱝ ᱞᱤᱥᱱᱤᱝ ᱟᱨ ᱥᱯᱤᱠᱤᱝ ᱥᱮ ᱡᱟᱦᱟᱸ ᱨᱚᱲ ᱟᱨ ᱟᱸᱡᱚᱢ, ᱱᱚᱜᱼᱚ ᱱᱟ ᱵᱟᱨᱭᱟ ᱜᱮ ᱟᱹᱰᱤ ᱰᱤᱯᱮᱱᱰ ᱟᱭ ᱟᱨᱠᱤ, ᱡᱮᱠᱳᱱᱳ ᱵᱷᱟᱥᱟ ᱠᱷᱮᱛᱨᱮ ᱟᱨᱠᱤ᱾ ᱨᱮᱜᱩᱞᱟᱨ ᱡᱩᱫᱤ, ᱪᱮᱫᱟᱜ ᱥᱮ ᱢᱤᱫᱴᱟᱝ ᱜᱤᱫᱽᱨᱟᱹ ᱡᱚᱠᱷᱚᱱᱮ ᱥᱮᱬᱟᱭ ᱛᱟᱵᱚᱱᱟ, ᱩᱱᱤ ᱫᱚ ᱥᱩᱫᱷᱩ ᱠᱳᱱᱳ ᱜᱨᱟᱢᱟᱨ ᱵᱟᱭ ᱵᱟᱲᱟᱭᱟ, ᱞᱮᱴᱟᱨ ᱵᱟᱭ ᱵᱟᱲᱟᱭᱟ, ᱚᱱᱟ ᱠᱚ ᱢᱟᱱᱮ ᱚᱠᱠᱷᱚᱨ ᱜᱮᱭᱟᱱ ᱜᱮ ᱵᱟᱹᱱᱩᱜ ᱛᱟᱭᱟ ᱡᱩᱫᱤ ᱵᱚᱱ ᱢᱚᱱᱮᱭᱟ ᱟᱨᱠᱤ, ᱠᱤᱱᱛᱩ ᱩᱱᱤ ᱪᱤᱠᱟᱹᱛᱮ ᱥᱮᱬᱟᱭᱮᱫᱟᱭ? ᱪᱮᱫᱟᱜ ᱥᱮ ᱩᱱᱤᱭᱟᱜ ᱢᱟ ᱵᱨᱮᱱ ᱟᱹᱣᱨᱤ ᱛᱮᱭᱟᱨᱚᱜ ᱛᱟᱭᱟ, ᱟᱹᱣᱨᱤ ᱢᱮᱪᱤᱭᱚᱨᱚᱜ ᱛᱟᱭᱟ, ᱡᱩᱫᱤ ᱵᱚᱱ ᱧᱮᱞᱟ ᱵᱮᱠᱠᱷᱟ ᱠᱟᱛᱮ ᱟᱨᱠᱤ᱾ ᱛᱚ ᱩᱱᱤ ᱛᱟᱦᱚᱞᱮ ᱪᱤᱠᱟᱹᱛᱮ ᱮᱪᱤᱵᱷ ᱫᱟᱭ? ᱪᱮᱫᱟᱜ ᱥᱮ ᱚᱱᱟ ᱥᱚᱢᱵᱷᱚᱵ ᱠᱟᱱᱟ? ᱟᱵᱚ ᱛᱚ ᱱᱤᱥᱪᱚᱭ ᱠᱤᱪᱷᱩ ᱨᱮᱦᱚᱸ ᱜᱤᱫᱽᱨᱟᱹ ᱠᱷᱚᱱ ᱫᱚ ᱱᱚᱞᱮᱡᱽ ᱫᱚ ᱵᱤᱵᱷᱤᱱᱱᱚ ᱨᱚᱠᱚᱢ, ᱡᱚᱛᱚ ᱵᱚᱱ ᱦᱟᱨᱟᱜ ᱠᱟᱱᱟ, ᱛᱚᱛᱚ ᱛᱚ ᱢᱟᱨᱟᱝ ᱥᱮᱫ ᱜᱮ ᱪᱟᱞᱟᱣ ᱨᱮᱱᱟᱜ ᱠᱟᱛᱷᱟ ᱥᱮ᱾ ᱛᱚ ᱚᱱᱟ ᱦᱤᱥᱟᱹᱵ ᱛᱮ ᱡᱩᱫᱤ ᱵᱚᱱ ᱧᱮᱞᱟ, ᱡᱮ ᱠᱳᱱᱳ ᱵᱷᱟᱥᱟ ᱜᱮ ᱟᱹᱞᱤᱧ ᱫᱚᱞᱤᱧ ᱢᱚᱱᱮᱭᱟ, ᱥᱮ ᱡᱮ ᱠᱳᱱᱳ ᱞᱮᱝᱜᱩᱭᱮᱡᱽ ᱜᱮ ᱥᱚᱦᱚᱡ ᱜᱮᱭᱟ, ᱵᱤᱥᱮᱥ ᱠᱚᱨᱮ ᱠᱚᱱᱥᱤᱥᱴᱮᱱᱥᱤ, ᱨᱮᱜᱩᱞᱟᱨ ᱢᱤᱫᱴᱟᱝ ᱱᱚᱣᱟ ᱪᱮᱛᱟᱱ ᱨᱮ ᱢᱟᱱᱮ ᱯᱷᱳᱠᱟᱥ ᱟᱹᱰᱤ ᱡᱚᱨᱩᱨᱤ ᱠᱟᱱᱟ᱾ ᱨᱮᱜᱩᱞᱟᱨᱤᱴᱤ ᱢᱤᱫᱴᱟᱝ, ᱞᱤᱥᱮᱱᱤᱝ, ᱥᱯᱤᱠᱤᱝ ᱮᱱᱰ ᱯᱨᱮᱠᱴᱤᱥ, ᱡᱟᱦᱟᱸ ᱤᱝᱞᱤᱥ ᱛᱮᱵᱚᱱ ᱢᱮᱛᱟᱜ ᱠᱟᱱᱟ ᱟᱨᱠᱤ, ᱱᱚᱣᱟ ᱯᱮᱭᱟ ᱫᱚ ᱟᱹᱰᱤ ᱜᱩᱨᱩᱛᱛᱚ ᱞᱤᱧ ᱢᱚᱱᱮᱭᱟ ᱟᱨᱠᱤ, ᱟᱸᱡᱚᱢ, ᱨᱚᱲ ᱟᱨ ᱨᱮᱜᱩᱞᱟᱨ ᱯᱨᱮᱠᱴᱤᱥ ᱟᱨᱠᱤ᱾ ᱛᱚ ᱟᱹᱰᱤ ᱢᱟᱹᱱᱢᱤ ᱜᱮᱵᱚᱱ ᱮᱪᱤᱵᱷ ᱫᱟᱲᱮᱭᱟᱜᱼᱟ ᱟᱨᱠᱤ᱾ ᱦᱮᱸ, ᱱᱚᱣᱟ ᱟᱹᱞᱤᱧᱟᱜ ᱠᱩᱠᱞᱤ ᱨᱮᱱᱟᱜ ᱛᱮᱞᱟ ᱟᱹᱰᱤ ᱢᱚᱡᱽ ᱛᱮᱵᱮᱱ ᱮᱢ ᱠᱮᱫᱟ, ᱟᱨ ᱱᱚᱣᱟ ᱧᱮᱞ ᱠᱟᱛᱮ ᱟᱨ ᱦᱚᱲ ᱠᱚᱠᱚ ᱵᱩᱡᱷᱟᱹᱣᱟ ᱡᱮ ᱥᱟᱹᱨᱤ ᱠᱟᱛᱷᱟ ᱠᱟᱱᱟ᱾ ᱴᱷᱤᱠ ᱜᱮᱭᱟ᱾ ᱟᱹᱵᱤᱱ ᱥᱮᱫ ᱫᱚ ᱟᱹᱵᱤᱱᱟᱜ ᱚᱯᱤᱱᱤᱭᱚᱱ ᱪᱮᱫ ᱵᱤᱱ ᱢᱮᱱᱟ? ᱟᱹᱵᱤᱱᱟᱜ ᱠᱟᱹᱴᱤᱡ ᱠᱷᱟᱴᱚ ᱢᱟᱪᱷᱟ ᱛᱮ ᱡᱩᱫᱤ ᱵᱤᱱ ᱞᱟᱹᱭᱟ ᱟᱨᱠᱤ, ᱱᱚᱣᱟ ᱯᱷᱤᱞᱰ ᱨᱮᱱᱟᱜ᱾ ᱦᱮᱸ, ᱴᱷᱤᱠ, ᱟᱹᱞᱤᱧ ᱞᱤᱧ ᱢᱮᱱᱟ, ᱟᱹᱞᱤᱧ ᱫᱚᱞᱤᱧ ᱢᱮᱱ ᱟᱠᱚᱣᱟ, ᱦᱚᱲ ᱠᱚ ᱱᱚᱣᱟ ᱞᱤᱧ ᱞᱟᱹᱭ ᱟᱠᱚᱣᱟ ᱡᱮ ᱤᱝᱞᱤᱥ ᱢᱤᱰᱤᱭᱟᱢ ᱨᱮ ᱵᱷᱚᱨᱛᱤ ᱞᱮᱠᱚ ᱠᱷᱟᱱ ᱤᱝᱞᱤᱥ ᱠᱚ ᱪᱮᱫᱟ ᱜᱤᱫᱽᱨᱟᱹ ᱫᱚ, ᱚᱱᱠᱟᱱ ᱠᱟᱛᱷᱟ ᱫᱚ ᱵᱟᱝ ᱠᱟᱱᱟ᱾ ᱡᱩᱫᱤ ᱩᱱᱤ ᱚᱱᱟ ᱤᱝᱞᱤᱥ ᱢᱤᱰᱤᱭᱟᱢ ᱨᱮᱱᱟᱜ ᱮᱠᱥᱯᱮᱱᱥᱤᱵᱷ ᱡᱩᱫᱤ ᱟᱯᱷᱳᱨᱰ ᱫᱟᱲᱮᱭᱟᱜ ᱠᱷᱟᱡ ᱛᱚ ᱵᱷᱚᱨᱛᱤᱭᱮ ᱢᱟ, ᱟᱨ ᱵᱟᱝᱠᱷᱟᱱ ᱛᱚ ᱩᱱᱤ ᱥᱚᱨᱠᱟᱨᱤ ᱨᱮᱦᱚᱸ ᱯᱟᱲᱦᱟᱣ ᱠᱟᱛᱮ ᱩᱱᱤ ᱵᱟᱫᱽ ᱨᱮ ᱡᱮᱭᱥᱮ ᱡᱮᱭᱥᱮ ᱦᱟᱨᱟᱜ ᱟᱭ, ᱛᱮᱭᱥᱮ ᱛᱮᱭᱥᱮ ᱞᱟᱹᱴᱩ ᱠᱞᱟᱥ ᱨᱮ ᱪᱟᱞᱟᱣ ᱤᱫᱤᱜ ᱟᱭ, ᱛᱮᱭᱥᱮ ᱛᱮᱭᱥᱮ ᱳ ᱟᱯᱱᱮ ᱟᱯᱮ ᱤᱝᱞᱤᱥ ᱦᱚᱸᱭ ᱥᱮᱬᱟ ᱤᱫᱤ ᱫᱟᱲᱮᱭᱟᱜᱼᱟ᱾ ᱥᱮ ᱱᱤᱛ ᱠᱟᱛᱮ ᱟᱭᱢᱟ ᱞᱮᱠᱟᱱ ᱥᱩᱵᱤᱫᱷᱟ ᱢᱮᱱᱟᱜᱼᱟ ᱟᱵᱚ ᱴᱷᱮᱡ᱾ ᱟᱵᱚ ᱞᱟᱹᱴᱩ ᱢᱳᱵᱟᱭᱤᱞ ᱤᱭᱩᱡᱽ ᱠᱟᱛᱮ ᱥᱳᱥᱟᱞ ᱢᱤᱰᱤᱭᱟ ᱛᱷᱨᱩ ᱛᱮ ᱟᱵᱚ ᱵᱚᱱ ᱪᱮᱫ ᱫᱟᱲᱮᱭᱟᱜᱼᱟ᱾ ᱟᱭᱢᱟ ᱞᱮᱠᱟᱱ ᱯᱟᱨᱴᱱᱟᱨ ᱵᱚᱱ ᱧᱟᱢ ᱫᱟᱲᱮᱭᱟᱠᱚᱣᱟ ᱟᱨ ᱟᱭᱢᱟ ᱞᱮᱠᱟᱱᱟᱜ ᱵᱚᱱ ᱪᱮᱫ ᱫᱟᱲᱮᱭᱟᱜᱼᱟ ᱥᱳᱥᱟᱞ ᱢᱤᱰᱤᱭᱟ ᱤᱭᱩᱡᱽ ᱠᱟᱛᱮ᱾ ᱮᱠᱟᱞ, ᱮᱠᱟᱞ᱾ ᱛᱚ ᱟᱨ ᱱᱚᱣᱟ ᱛᱟᱞᱟᱨᱮ ᱟᱨ ᱢᱤᱫᱴᱟᱝ ᱞᱤᱧ ᱡᱚᱲᱟᱣᱟᱜ ᱠᱟᱱᱟ, ᱪᱮᱫᱟᱜ ᱥᱮ ᱱᱤᱛᱚᱜ ᱫᱚ ᱡᱷᱚᱛᱚ ᱵᱚᱱ ᱵᱟᱲᱟᱭᱟ ᱡᱮ ᱡᱟᱫᱩ ᱠᱤᱥᱠᱩ ᱪᱮᱫ ᱞᱮᱠᱟᱱ ᱯᱷᱮᱢᱮᱞᱤ ᱠᱷᱚᱱᱮ ᱵᱤᱞᱚᱝ ᱫᱟᱭ ᱟᱨ ᱛᱤᱱᱟᱹᱜ ᱢᱟᱱᱮ ᱱᱚᱣᱟ ᱱᱚᱞᱮᱡᱽ ᱪᱮᱛᱟᱱ ᱨᱮ ᱮᱪᱤᱵᱷ ᱠᱟᱫᱟᱭ ᱟᱨᱠᱤ᱾ ᱪᱮᱫᱟᱜ ᱥᱮ ᱱᱚᱰᱮ ᱠᱷᱚᱱ ᱜᱮ ᱢᱤᱫᱴᱟᱝ ᱦᱚᱭᱛᱳ ᱧᱮᱞ ᱠᱟᱛᱮ ᱢᱤᱫᱴᱟᱝ ᱟᱵᱚ ᱦᱚᱸ ᱢᱳᱴᱤᱵᱷᱮᱥᱚᱱ ᱦᱩᱭ ᱫᱚᱨᱠᱟᱨ ᱛᱟᱵᱚᱱᱟ ᱟᱨᱠᱤ, ᱥᱟᱱᱟᱢ ᱠᱚᱣᱟᱜ ᱜᱮ, ᱟᱹᱞᱤᱧ ᱞᱤᱧ ᱢᱚᱱᱮᱭᱟ ᱟᱨᱠᱤ᱾ ᱪᱮᱫᱟᱜ ᱥᱮ ᱩᱱᱤ ᱯᱷᱮᱢᱮᱞᱤᱭᱟᱜ ᱡᱚᱛᱚ ᱢᱟᱱᱮ ᱵᱷᱤᱰᱤᱭᱳ ᱦᱮᱱᱟᱜ ᱛᱟᱭᱟ, ᱡᱮ ᱚᱸᱰᱮ ᱤᱱᱴᱟᱨᱵᱷᱤᱭᱩ ᱦᱩᱭ ᱟᱠᱟᱱ ᱛᱟᱭᱟ, ᱱᱤᱥᱪᱚᱭ ᱚᱲᱟᱜ ᱠᱚᱦᱚᱸ ᱵᱚᱱ ᱧᱮᱞ ᱟᱠᱟᱫ ᱛᱟᱭᱟ, ᱟᱠᱚᱨᱮᱱ ᱜᱚ ᱵᱟᱵᱟ ᱛᱟᱠᱚᱣᱟᱜ ᱦᱚᱸ ᱤᱱᱴᱟᱨᱵᱷᱤᱭᱩ ᱟᱹᱰᱤ ᱪᱮᱱᱮᱞ ᱨᱮᱜᱮ ᱦᱮᱡ ᱟᱠᱟᱱᱟ ᱦᱚᱭᱛᱳ᱾ ᱛᱚ ᱚᱱᱟ ᱧᱮᱞ ᱠᱟᱛᱮ ᱟᱹᱞᱤᱧ ᱫᱚᱞᱤᱧ ᱢᱚᱱᱮᱭᱟ ᱠᱟᱹᱴᱤᱡ ᱤᱱᱥᱯᱟᱭᱟᱨ ᱥᱮ ᱢᱤᱫᱴᱟᱝ ᱢᱳᱴᱤᱵᱷᱮᱥᱚᱱ ᱟᱵᱚ ᱢᱟᱹᱱᱢᱤ ᱛᱟᱞᱟᱨᱮ ᱟᱹᱜᱩ ᱫᱚᱨᱠᱟᱨ᱾ ᱪᱮᱫᱟᱜ ᱥᱮ ᱚᱱᱠᱟᱱ ᱯᱷᱮᱢᱮᱞᱤ ᱠᱷᱚᱱ ᱡᱮᱦᱮᱛᱩ ᱵᱤᱞᱚᱝ ᱠᱟᱛᱮ ᱢᱟᱱᱮ ᱱᱤᱛᱚᱜ ᱡᱩᱫᱤ ᱞᱤᱧ ᱢᱚᱱᱮᱭᱟ, ᱟᱹᱞᱤᱧ ᱞᱤᱧ ᱢᱮᱱᱟ ᱟᱨᱠᱤ, ᱦᱚᱭᱛᱳ ᱤᱱᱰᱤᱭᱟ ᱨᱮ ᱦᱚᱭᱛᱳ ᱱᱤᱛᱚᱜ ᱵᱷᱟᱜᱮ ᱴᱚᱯ ᱢᱤᱫᱴᱟᱝ ᱡᱟᱭᱜᱟ ᱨᱮ ᱦᱮᱱᱟᱭᱟ ᱟᱨᱠᱤ, ᱥᱟᱱᱛᱟᱞᱤ ᱱᱚᱣᱟ ᱟᱵᱚ ᱢᱟᱱᱮ ᱥᱳᱥᱟᱭᱴᱤ ᱠᱷᱚᱱ ᱡᱩᱫᱤ ᱞᱤᱧ ᱢᱮᱱᱟ ᱟᱨᱠᱤ, ᱟᱹᱞᱤᱧᱟᱜ ᱯᱟᱨᱥᱚᱱᱟᱞ ᱱᱚᱣᱟ ᱚᱯᱤᱱᱤᱭᱚᱱ ᱫᱚᱭ ᱢᱮᱱᱫᱟ ᱟᱨᱠᱤ᱾ ᱪᱮᱫᱟᱜ ᱥᱮ ᱚᱸᱰᱮ ᱠᱷᱚᱱ ᱦᱚᱸ ᱢᱤᱫᱴᱟᱝ ᱧᱮᱞ ᱠᱟᱛᱮ ᱟᱵᱚ ᱢᱳᱴᱤᱵᱷᱮᱥᱚᱱ ᱦᱩᱭ ᱫᱚᱨᱠᱟᱨ ᱛᱟᱵᱚᱱ᱾ ᱪᱮᱫᱟᱜ ᱥᱮ ᱡᱮᱦᱮᱛᱩ ᱩᱱᱤ ᱢᱟ ᱴᱟᱠᱟ ᱯᱚᱭᱥᱟ ᱛᱮ ᱦᱚᱭᱛᱳ ᱚᱵᱷᱟᱵᱽ ᱜᱮᱭᱟ, ᱡᱟ ᱦᱤᱥᱟᱹᱵ ᱛᱮ ᱟᱠᱚᱣᱟᱜ ᱢᱟᱱᱮ ᱡᱟ ᱥᱤᱪᱩᱭᱮᱥᱚᱱ ᱧᱮᱞᱚᱜ ᱠᱟᱱᱟ ᱟᱨᱠᱤ᱾ ᱪᱮᱫᱟᱜ ᱥᱮ ᱱᱚᱣᱟ ᱛᱚ ᱟᱨ ᱦᱚᱭᱛᱳ ᱟᱹᱞᱤᱧ ᱫᱚᱞᱤᱧ ᱢᱚᱱᱮᱭᱟ ᱨᱤᱭᱮᱞᱤᱴᱤ ᱡᱤᱱᱤᱥ ᱜᱮ ᱫᱮᱠᱷᱟᱜ ᱠᱟᱱᱟ ᱟᱨᱠᱤ, ᱡᱟᱦᱟᱸ ᱵᱷᱤᱰᱤᱭᱳ ᱠᱚᱨᱮ ᱠᱚ ᱫᱮᱠᱷᱟᱣ ᱮᱫᱟ᱾ ᱪᱮᱫᱟᱜ ᱥᱮ ᱟᱡ ᱦᱚᱸ ᱵᱟᱨ ᱵᱟᱨ ᱵᱷᱤᱰᱤᱭᱳ ᱨᱮ ᱞᱟᱹᱭ ᱟᱹᱜᱩ ᱟᱠᱟᱫ ᱛᱟᱵᱚᱱᱟ᱾ ᱪᱮᱫᱟᱜ ᱥᱮ ᱱᱩᱱᱟᱹᱜ ᱡᱚᱠᱷᱚᱱ ᱢᱤᱫᱴᱟᱝ ᱞᱟᱛᱟᱨ ᱯᱷᱮᱢᱮᱞᱤ ᱠᱷᱚᱱ ᱡᱚᱠᱷᱚᱱ ᱱᱩᱱᱟᱹᱜ ᱢᱟᱱᱮ ᱥᱴᱨᱚᱝ ᱢᱤᱫᱴᱟᱝ ᱵᱷᱟᱥᱟ ᱥᱮ ᱯᱩᱨᱟᱹ ᱣᱟᱨᱞᱰ ᱨᱮᱱᱟᱜ ᱱᱚᱣᱟ ᱤᱱᱴᱟᱨᱱᱮᱥᱱᱟᱞ ᱢᱤᱫᱴᱟᱝ ᱠᱮᱪ ᱫᱟᱲᱮᱭᱟᱜ ᱠᱟᱱᱟ ᱥᱮ ᱢᱤᱫᱴᱟᱝ ᱥᱮᱬᱟ ᱫᱟᱲᱮᱭᱟᱜ ᱠᱟᱱᱟ, ᱱᱤᱥᱪᱚᱭ ᱛᱟᱦᱚᱞᱮ ᱚᱱᱟ ᱠᱷᱚᱱ ᱦᱚᱭᱛᱳ ᱡᱟᱦᱟᱸ ᱯᱷᱮᱢᱮᱞᱤ ᱠᱷᱚᱱ ᱡᱩᱫᱤ ᱠᱮᱴᱮᱡ ᱦᱮᱱᱟᱜ ᱛᱟᱵᱚᱱᱟ, ᱱᱤᱥᱪᱚᱭ ᱠᱤᱱᱛᱩ ᱩᱱᱠᱩ ᱟᱵᱚ ᱠᱚᱨᱮᱱ ᱜᱤᱫᱽᱨᱟᱹ ᱡᱩᱫᱤ ᱵᱚᱱ ᱠᱟᱹᱴᱤᱡ ᱢᱟᱱᱮ ᱱᱚᱣᱟ ᱨᱟᱥᱛᱟ ᱛᱮᱵᱚᱱ ᱟᱹᱜᱩ ᱠᱚᱣᱟ ᱥᱮ ᱱᱚᱝᱠᱟᱱᱟᱜ ᱢᱤᱫᱴᱟᱝ ᱯᱚᱛᱷ ᱵᱚᱱ ᱫᱮᱠᱷᱟᱣ ᱟᱠᱚᱣᱟ ᱟᱨᱠᱤ, ᱢᱤᱫᱴᱟᱝ ᱳᱭᱮ, ᱛᱚ ᱟᱹᱞᱤᱧ ᱫᱚᱞᱤᱧ ᱢᱚᱱᱮᱭᱮᱫᱟ ᱟᱹᱰᱤ ᱛᱟᱲᱟᱛᱟᱲᱤ ᱜᱮ ᱱᱚᱣᱟ ᱮᱪᱤᱵᱷ ᱫᱟᱲᱮᱭᱟᱜᱼᱟ ᱠᱚ ᱟᱨᱠᱤ᱾ ᱦᱮᱸ, ᱵᱟᱝ, ᱴᱷᱤᱠ ᱜᱮᱵᱮᱱ ᱢᱮᱱᱫᱟ᱾ ᱦᱚᱲ ᱧᱮᱞ ᱠᱟᱛᱮ ᱦᱚᱸ ᱟᱵᱚ ᱢᱳᱴᱤᱵᱷᱮᱥᱚᱱ ᱦᱟᱛᱟᱣ ᱡᱟᱹᱨᱩᱲ ᱠᱟᱱᱟ, ᱟᱨ ᱟᱵᱚ ᱢᱚᱱᱮᱛᱮ ᱜᱚᱜ ᱫᱚᱦᱚᱭ ᱡᱟᱹᱨᱩᱲ ᱠᱟᱱᱟ ᱡᱮ ᱵᱟᱝ, ᱦᱮᱸ, ᱤᱧ ᱦᱚᱸ ᱩᱱᱤ ᱞᱮᱠᱟᱧ ᱪᱮᱠᱟᱭᱟ ᱟᱨᱤᱧ ᱪᱮᱫ ᱫᱟᱲᱮᱜ ᱜᱮᱭᱟ᱾ ᱡᱩᱫᱤ ᱩᱱᱤ ᱪᱮᱫ ᱠᱮᱫ ᱠᱷᱟᱡ ᱛᱚ ᱤᱧ ᱦᱚᱸᱧ ᱪᱮᱫ ᱫᱟᱲᱮᱜ ᱜᱮᱭᱟ᱾ ᱛᱚ ᱚᱱᱠᱟᱱ ᱦᱩᱫᱤᱥ ᱟᱵᱚ ᱢᱚᱱᱮᱨᱮ ᱫᱚᱦᱚᱭ ᱡᱟᱹᱨᱩᱲ ᱠᱟᱱᱟ, ᱟᱨ ᱚᱱᱟ ᱞᱮᱠᱟ ᱠᱩᱨᱩᱢᱩᱴᱩᱭ ᱡᱟᱹᱨᱩᱲ ᱠᱟᱱᱟ᱾ ᱮᱠᱟᱞ, ᱮᱠᱟᱞ᱾ ᱢᱟᱱᱮ ᱚᱱᱮ ᱵᱟᱠᱚ ᱢᱮᱱᱟ, ᱵᱷᱟᱜᱮ ᱡᱤᱱᱤᱥ ᱫᱚ ᱡᱟᱦᱟᱸ, ᱚᱱᱟ ᱠᱷᱚᱱ ᱫᱚ ᱵᱷᱟᱜᱮ ᱡᱤᱱᱤᱥ ᱫᱚ ᱢᱤᱫᱴᱟᱝ ᱥᱮᱬᱟ ᱞᱟᱹᱠᱛᱤ ᱠᱟᱱ ᱛᱟᱵᱚᱱᱟ ᱥᱮ, ᱡᱟᱦᱟᱸ ᱧᱮᱞᱚᱜ ᱠᱟᱱᱟ ᱟᱨᱠᱤ ᱵᱷᱟᱜᱮ ᱡᱤᱱᱤᱥ᱾ ᱟᱹᱞᱤᱧ ᱫᱚᱞᱤᱧ, ᱪᱮᱫᱟᱜ ᱥᱮ ᱱᱚᱣᱟ ᱫᱚ ᱢᱤᱫᱴᱟᱝ ᱱᱤᱛᱚᱜ ᱮᱰᱩᱠᱮᱥᱚᱱᱟᱞ ᱢᱟᱱᱮ ᱡᱩᱫᱤ ᱦᱤᱥᱟᱹᱵ ᱛᱮᱦᱚᱸ ᱵᱤᱱ ᱢᱮᱱᱟ ᱟᱨᱠᱤ, ᱡᱮᱦᱮᱛᱩ ᱱᱤᱛᱚᱜ ᱤᱭᱩᱴᱤᱭᱩᱵ ᱨᱮ ᱨᱚᱲ ᱠᱟᱱᱟᱭ ᱢᱮᱱᱛᱮ ᱜᱮ ᱛᱚ ᱟᱡ ᱛᱚ ᱯᱨᱚᱛᱷᱚᱢ ᱥᱟᱵᱡᱮᱠᱴ ᱚᱱᱟᱭ ᱥᱮᱬᱟ ᱟᱠᱟᱫᱟ ᱥᱮ ᱢᱤᱫᱴᱟᱝ ᱞᱮᱝᱜᱩᱭᱮᱡᱽ ᱟᱨᱠᱤ᱾ ᱵᱟᱠᱷᱟᱱ ᱦᱳᱭ ᱟᱹᱰᱤ ᱦᱚᱲ ᱠᱚ ᱢᱚᱱᱮᱭᱟ ᱡᱮ ᱮᱱᱴᱟᱨᱴᱮᱱᱢᱮᱱᱴ ᱯᱟᱨᱯᱟᱥ ᱛᱮ ᱡᱷᱚᱛᱚ ᱪᱮᱱᱮᱞ ᱛᱚ ᱞᱟᱹᱭ ᱵᱟᱝ ᱜᱟᱱᱚᱜᱼᱟ ᱥᱮ, ᱪᱮᱫᱟᱜ ᱥᱮ ᱱᱚᱣᱟ ᱠᱚᱫᱚ ᱤᱝᱞᱤᱥ ᱞᱮᱝᱜᱩᱭᱮᱡᱽ ᱢᱟᱱᱮ ᱩᱱᱤ ᱜᱨᱟᱢᱟᱨ ᱠᱚ ᱵᱷᱟᱜᱮ ᱞᱮᱠᱟ ᱥᱮᱬᱟ ᱦᱩᱭᱩᱜ ᱠᱟᱱ ᱛᱟᱭᱟ, ᱛᱚᱵᱮ ᱥᱮ ᱩᱱᱤ ᱴᱷᱤᱠ ᱴᱷᱟᱠ ᱢᱟᱱᱮ ᱜᱩᱪᱷᱟᱹᱣ ᱠᱟᱛᱮ ᱢᱤᱫᱴᱟᱝ ᱥᱮᱱᱴᱮᱱᱥ ᱮ ᱵᱮᱱᱟᱣ ᱫᱟᱲᱮᱭᱟᱜ ᱠᱟᱱᱟ ᱥᱮ ᱢᱤᱫᱴᱟᱝ ᱵᱟᱠᱠᱚᱭ ᱛᱮᱭᱟᱨ ᱫᱟᱲᱮᱭᱟᱜ ᱠᱟᱱᱟ ᱟᱨᱠᱤ᱾ ᱱᱚᱜᱼᱚ ᱱᱚᱣᱟ ᱠᱚᱜᱮ ᱢᱟᱱᱮ ᱡᱩᱫᱤ ᱪᱮᱥᱴᱟᱭᱟ ᱡᱮ ᱠᱳᱱᱳ ᱯᱷᱤᱞᱰ ᱨᱮᱜᱮ ᱟᱵᱚ ᱵᱚᱱ ᱥᱟᱠᱥᱮᱥ ᱵᱚᱱ ᱧᱟᱢ ᱫᱟᱲᱮᱭᱟᱜᱼᱟ, ᱟᱹᱞᱤᱧ ᱫᱚᱞᱤᱧ ᱢᱚᱱᱮᱭᱮᱫᱟ ᱟᱨᱠᱤ, ᱱᱤᱛᱚᱜ ᱫᱤᱱ ᱨᱮ ᱰᱤᱡᱤᱴᱟᱞ ᱡᱩᱜᱽ ᱨᱮ ᱦᱮᱡ ᱠᱟᱛᱮ ᱟᱨᱠᱤ᱾ ᱦᱮᱸ, ᱥᱟᱹᱨᱤ ᱠᱟᱛᱷᱟ, ᱥᱟᱹᱨᱤ ᱠᱟᱛᱷᱟ᱾ ᱮᱠᱟᱞ, ᱮᱠᱟᱞ᱾ ᱛᱚ ᱜᱚᱢᱠᱮ, ᱛᱮᱦᱮᱧ ᱫᱚ ᱱᱤᱝᱠᱟᱹ ᱜᱮ, ᱟᱨᱚ ᱱᱮᱠᱥᱴ ᱴᱟᱭᱤᱢ ᱟᱹᱵᱤᱱ ᱥᱟᱶ ᱧᱟᱯᱟᱢ ᱦᱩᱭᱩᱜᱼᱟ ᱥᱮ ᱱᱚᱝᱠᱟ ᱢᱤᱫᱴᱟᱝ ᱠᱩᱠᱞᱤ ᱫᱚᱦᱚ ᱦᱩᱭᱩᱜᱼᱟ᱾ ᱛᱚ ᱱᱚᱣᱟ ᱠᱩᱠᱞᱤ ᱨᱮ ᱡᱚᱲᱟᱣ ᱞᱟᱹᱜᱤᱫ ᱛᱮ ᱟᱹᱰᱤ ᱟᱹᱰᱤ ᱥᱟᱨᱦᱟᱣ ᱡᱚᱛᱚ ᱠᱚᱜᱮ᱾ ᱟᱵᱮᱱ ᱦᱚᱸ ᱟᱹᱰᱤ ᱥᱟᱨᱦᱟᱣ᱾ ᱟᱹᱰᱤ ᱢᱚᱡᱽ ᱞᱤᱧ ᱟᱴᱠᱟᱨ ᱠᱮᱫᱟ ᱟᱵᱮᱱ ᱥᱟᱶ ᱜᱟᱞᱢᱟᱨᱟᱣ ᱠᱟᱛᱮ᱾ ᱮᱠᱟᱞ, ᱮᱠᱟᱞ᱾ ᱳᱠᱮ, ᱟᱨᱚ ᱱᱤᱦᱟᱹᱛᱤ ᱱᱚᱝᱠᱟ ᱜᱮ ᱟᱨᱚ ᱟᱹᱜᱩ ᱦᱩᱭᱩᱜᱼᱟ ᱟᱨᱠᱤ, ᱪᱮᱥᱴᱟᱭ ᱫᱟᱵᱚᱱ᱾ ᱪᱮᱫᱟᱜ ᱥᱮ ᱱᱤᱛᱚᱜ ᱵᱟᱨᱭᱟ ᱪᱮᱱᱮᱞ ᱨᱟᱱᱤᱝ, ᱠᱟᱹᱴᱤᱡ ᱥᱚᱢᱚᱭ ᱠᱚ ᱟᱹᱰᱤ ᱢᱟᱱᱮ ᱢᱮᱱᱮᱡᱽᱢᱮᱱᱴ ᱠᱟᱹᱴᱤᱡ ᱤᱭᱟᱹ ᱠᱟᱱ ᱨᱮᱦᱚᱸ ᱢᱚᱱᱮ ᱦᱩᱭᱩᱜ ᱠᱟᱱᱟ ᱵᱟᱝ ᱪᱟᱞᱟᱣ ᱦᱩᱭᱩᱜᱼᱟ ᱟᱨᱠᱤ᱾ ᱱᱤᱛᱚᱜ ᱚᱠᱛᱚ ᱫᱚ ᱟᱵᱚ, ᱟᱹᱞᱤᱧ ᱫᱚᱞᱤᱧ ᱢᱚᱱᱮᱭᱟ ᱱᱤᱛᱚᱜ ᱫᱚ ᱢᱟᱱᱮ ᱵᱟᱱᱟᱨ ᱞᱮᱝᱜᱩᱭᱮᱡᱽ ᱜᱮ ᱟᱵᱚ ᱫᱚ ᱠᱟᱹᱴᱤᱡ ᱢᱟᱱᱮ ᱱᱚᱣᱟ ᱠᱚ ᱞᱤᱭᱮ ᱜᱟᱞᱚᱪ ᱫᱚᱨᱠᱟᱨᱚᱜ ᱠᱟᱱ ᱛᱟᱵᱚᱱᱟ ᱟᱨᱠᱤ᱾ ᱪᱮᱫᱟᱜ ᱥᱮ ᱟᱹᱞᱤᱧ ᱡᱮ 50-50 ᱠᱟᱱᱟᱞᱤᱧ, ᱢᱚᱱᱮ ᱫᱟᱞᱤᱧ ᱡᱮ ᱥᱟᱱᱛᱟᱞᱤ ᱡᱩᱫᱤ ᱞᱤᱧ ᱵᱟᱹᱜᱤᱭᱟ ᱡᱮ ᱚᱨᱫᱷᱮᱠ ᱯᱟᱨᱥᱮᱱᱴ ᱢᱤᱫᱴᱟᱝ ᱵᱟᱹᱜᱤ ᱥᱮᱫ ᱢᱤᱫᱴᱟᱝ ᱥᱳᱥᱟᱭᱴᱤ ᱠᱚ ᱪᱟᱞᱟᱣ ᱪᱟᱞᱟᱣ ᱞᱤᱧ ᱢᱚᱱᱮᱭᱮᱫᱟ ᱟᱨᱠᱤ, ᱚᱱᱮ ᱚᱱᱠᱟ ᱢᱤᱫᱴᱟᱝ ᱢᱚᱱᱮ ᱚᱱᱛᱚᱨ ᱠᱷᱚᱱ ᱜᱮ ᱞᱟᱹᱭᱫᱟ ᱟᱨᱠᱤ᱾ ᱪᱮᱫᱟᱜ ᱥᱮ ᱟᱵᱚᱨᱮᱱ ᱱᱚᱝᱠᱟᱱ ᱢᱟᱹᱱᱢᱤ ᱢᱮᱱᱟᱜ ᱠᱚᱣᱟ ᱥᱮ, ᱢᱟᱱᱮ ᱟᱛᱳ ᱯᱟᱲᱟ ᱨᱮᱫᱚ ᱱᱚᱣᱟ ᱤᱱᱴᱟᱨᱮᱥᱴ ᱵᱟᱝ ᱦᱤᱡᱩᱜ ᱠᱟᱱ ᱛᱟᱠᱚᱣᱟ, ᱤᱝᱞᱤᱥ ᱛᱮ ᱵᱩᱡᱽ ᱦᱚᱸ ᱵᱟᱠᱚ ᱵᱩᱡᱽ ᱫᱟᱲᱮᱭᱟᱜ ᱠᱟᱱᱟ ᱥᱮ᱾ ᱛᱟᱦᱚᱞᱮ ᱮᱨᱯᱚᱨ ᱱᱤᱡᱮ ᱛᱮᱜᱮ ᱢᱚᱱᱮ ᱦᱩᱭᱩᱜ ᱠᱟᱱᱟ ᱡᱮ ᱵᱟᱝ, ᱩᱱᱠᱩ ᱞᱟᱹᱜᱤᱫ ᱠᱤᱪᱷᱩ ᱛᱚ ᱠᱟᱹᱴᱤᱡ ᱢᱟᱱᱮ ᱪᱤᱱᱛᱟᱹ ᱫᱚᱨᱠᱟᱨ ᱥᱮ, ᱢᱤᱫᱴᱟᱝ ᱚᱱᱠᱟᱱᱟᱜ ᱡᱮᱦᱮᱛᱩ ᱯᱞᱟᱴᱯᱷᱚᱨᱢ ᱢᱮᱱᱟᱜᱼᱟ ᱟᱨᱠᱤ᱾ ᱛᱚ ᱳᱠᱮ, ᱟᱨᱚ ᱱᱮᱠᱥᱴ ᱴᱟᱭᱤᱢ ᱧᱟᱯᱟᱢ ᱦᱩᱭᱩᱜᱼᱟ᱾ ᱛᱮᱦᱮᱧ ᱫᱚ ᱱᱤᱝᱠᱟᱹ ᱜᱮ, ᱡᱚᱦᱟᱨ ᱜᱮ ᱜᱚᱢᱠᱮ, ᱞᱟᱥᱴᱮ ᱡᱚᱛᱚ ᱠᱚᱜᱮ ᱡᱚᱦᱟᱨ, ᱡᱚᱦᱟᱨ᱾